ᱰᱚᱵᱚᱜ ᱡᱚᱦᱟᱨ, ᱡᱚᱦᱟᱨ ᱜᱮ ᱥᱟᱱᱟᱢ ᱠᱚᱜᱮ᱾ ᱤᱧ ᱵᱩᱫᱟᱞ ᱠᱤᱥᱠᱩ, ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ, ᱟᱨ ᱱᱤᱛᱚᱜ ᱵᱚᱱ ᱧᱮᱞᱮᱫ ᱠᱟᱱ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ᱾ ᱟᱨ ᱡᱩᱫᱤ ᱱᱤᱭᱟᱹ ᱪᱮᱱᱮᱞ ᱨᱮ ᱱᱟᱣᱟ ᱜᱮ ᱢᱮᱱᱟᱜ ᱵᱚᱱ ᱠᱷᱟᱡ, ᱥᱟᱱᱟᱢ ᱠᱚ ᱴᱷᱮᱱ ᱱᱮᱦᱚᱨ ᱢᱮᱱᱟᱜᱼᱟ, ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚᱵᱤᱱ ᱦᱤᱲᱤᱧ ᱛᱟᱵᱚᱱᱟ᱾ ᱟᱨ ᱥᱟᱵᱥᱠᱨᱟᱭᱤᱵ ᱠᱟᱛᱮ ᱦᱟᱸᱜ ᱥᱟᱭᱤᱰ ᱨᱮᱱᱟᱜ ᱵᱮᱞ ᱜᱷᱟᱱᱴᱤ ᱫᱟᱵᱟᱣ ᱛᱟᱵᱚᱱ ᱯᱮ, ᱛᱟᱠᱤ ᱱᱟᱣᱟ ᱱᱟᱣᱟ ᱵᱷᱤᱰᱤᱭᱳ ᱟᱯᱞᱳᱰ ᱛᱚᱨᱟ ᱟᱯᱮ ᱠᱚ ᱴᱷᱮᱱ ᱥᱮᱴᱮᱨᱚᱜ ᱢᱟ᱾ ᱟᱨ ᱱᱤᱛ ᱫᱷᱟᱹᱵᱤᱡ ᱛᱮ ᱵᱷᱤᱰᱤᱭᱳ ᱱᱟᱢᱵᱟᱨ ᱱᱤᱭᱟᱹ 1 ᱠᱷᱚᱡ ᱵᱷᱤᱰᱤᱭᱳ ᱱᱟᱢᱵᱟᱨ 32 ᱫᱷᱟᱹᱵᱤᱡ ᱞᱮ ᱟᱯᱞᱳᱰ ᱥᱟᱹᱛ ᱠᱮᱫᱟ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ ᱨᱮ᱾ ᱥᱟᱱᱟᱢ ᱠᱚ ᱴᱷᱮᱱ ᱱᱮᱦᱚᱨ ᱢᱮᱱᱟᱜᱼᱟ, ᱧᱮᱞ ᱛᱟᱵᱚᱱ ᱯᱮ ᱟᱨ ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱥᱯᱚᱱᱥᱚᱨ ᱠᱟᱛᱮ ᱜᱚᱲᱚ ᱠᱚ ᱮᱢ ᱠᱟᱱᱟ ᱵᱚᱭᱦᱟ ᱠᱚ ᱠᱩᱵᱨᱟᱡᱽ ᱦᱟᱸᱥᱫᱟ, 12 ᱜᱚᱢᱯᱟᱞᱤᱠᱟ 1, ᱨᱟᱡᱽᱜᱚᱲ ᱡᱷᱟᱯᱟ ᱠᱷᱚᱱ, ᱚᱱᱠᱟᱜᱮ ᱥᱟᱜᱟᱨ ᱦᱟᱸᱥᱫᱟ, ᱡᱷᱟᱯᱟ ᱜᱚᱢᱯᱟᱞᱤᱠᱟ 6, ᱡᱟᱹᱴᱤ ᱡᱷᱟᱯᱟ ᱠᱷᱚᱱ, ᱚᱱᱠᱟᱜᱮ ᱨᱟᱡᱚᱱ ᱦᱟᱸᱥᱫᱟ, ᱦᱟᱞᱫᱤᱵᱟᱨᱤ ᱜᱚᱢᱯᱟᱞᱤᱠᱟ ᱜᱳᱞᱰᱟᱯ ᱡᱷᱟᱯᱟ ᱠᱷᱚᱱ, ᱚᱱᱠᱟᱜᱮ ᱠᱨᱟᱱᱛᱤ ᱢᱩᱨᱢᱩ, ᱡᱷᱟᱯᱟ ᱜᱚᱢᱯᱟᱞᱤᱠᱟ ᱡᱟᱹᱴᱤ ᱡᱷᱟᱯᱟ ᱠᱷᱚᱱ, ᱚᱱᱠᱟᱜᱮ ᱢᱚᱱᱳᱡᱽ ᱠᱤᱥᱠᱩ, ᱦᱟᱞᱫᱤᱵᱟᱨᱤ ᱜᱚᱢᱯᱟᱞᱤᱠᱟ ᱡᱚᱞᱛᱷᱚᱞ ᱡᱷᱟᱯᱟ ᱠᱷᱚᱱ᱾ ᱟᱹᱰᱤ ᱟᱹᱰᱤ ᱟᱭᱢᱟ ᱥᱟᱨᱦᱟᱣ ᱵᱚᱭᱦᱟ ᱠᱚ᱾ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱠᱷᱚᱱ ᱮᱦᱚᱵ ᱠᱟᱱ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱯᱮ ᱥᱯᱚᱱᱥᱚᱨ ᱠᱟᱛᱮ ᱜᱚᱲᱚ ᱯᱮ ᱮᱢ ᱠᱟᱫ ᱞᱟᱹᱜᱤᱫ ᱛᱮ ᱟᱹᱰᱤ ᱟᱹᱰᱤ ᱟᱭᱢᱟ ᱥᱟᱨᱦᱟᱣ᱾ ᱟᱨ ᱱᱤᱛ ᱦᱟᱹᱵᱤᱡ ᱛᱮ ᱵᱷᱤᱰᱤᱭᱳ ᱱᱚᱢᱵᱚᱨ 32 ᱵᱚᱱ ᱧᱮᱞ ᱠᱮᱫᱟ᱾ ᱟᱨ ᱱᱤᱛᱚᱜ ᱫᱚᱵᱚᱱ ᱧᱮᱞᱟ ᱵᱷᱤᱰᱤᱭᱳ ᱱᱚᱢᱵᱚᱨ 33, ᱡᱟᱦᱟᱸᱭ ᱫᱚᱭ ᱥᱮᱨᱮᱧ ᱠᱮᱫᱟ ᱥᱚᱨᱤᱛᱟ ᱴᱩᱰᱩ, ᱵᱷᱤᱢᱯᱩᱨ ᱢᱳᱨᱚᱝ ᱠᱷᱚᱱ᱾ ᱦᱮᱸ ᱢᱟ ᱛᱚᱵᱮ ᱵᱤᱱᱟᱹ ᱵᱤᱞᱚᱢ ᱛᱮᱵᱚᱱ ᱧᱮᱞᱟ ᱱᱤᱭᱟᱹ ᱥᱮᱨᱮᱧ ᱵᱷᱤᱰᱤᱭᱳ᱾ ᱡᱚᱦᱟᱨ, ᱤᱧ ᱥᱚᱨᱤᱛᱟ ᱴᱩᱰᱩ, ᱟᱛᱳ ᱫᱚ ᱵᱷᱤᱢᱯᱩᱨ᱾ ᱟᱯᱮ ᱠᱚ ᱛᱟᱞᱟᱨᱮ ᱢᱤᱫ ᱥᱮᱨᱮᱧ ᱤᱧ ᱟᱹᱜᱩ ᱟᱠᱟᱫᱟ᱾ ᱥᱮᱨᱮᱧ ᱫᱚ ᱱᱚᱝᱠᱟ ᱠᱟᱱᱟ᱾ ᱳ ᱞᱟ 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 ᱞᱟ, ᱳ ᱞᱟ ᱞᱟ ᱞᱟ᱾ ᱵᱟᱝ ᱱᱟᱹᱲᱤ ᱪᱤᱨᱩ ᱱᱟᱹᱲᱤ ᱥᱤᱸᱜᱤ ᱧᱤᱫᱟᱹ ᱧᱮᱨᱚᱜ ᱠᱟᱱᱟ᱾ ᱚᱠᱟ ᱪᱟᱞᱟᱜ ᱞᱟᱹᱜᱤᱫ ᱚᱠᱚᱭ ᱫᱮᱞᱟᱣᱟᱹᱧᱟ ᱱᱟ? ᱚᱠᱟ ᱪᱟᱞᱟᱜ ᱞᱟᱹᱜᱤᱫ ᱚᱠᱚᱭ ᱫᱮᱞᱟᱣᱟᱹᱧᱟ? ᱵᱟᱝ ᱱᱟᱹᱲᱤ ᱪᱤᱨᱩ ᱱᱟᱹᱲᱤ ᱥᱤᱸᱜᱤ ᱧᱤᱫᱟᱹ ᱧᱮᱨᱚᱜ ᱠᱟᱱᱟ᱾ ᱚᱠᱟ ᱪᱟᱞᱟᱜ ᱞᱟᱹᱜᱤᱫ ᱚᱠᱚᱭ ᱫᱮᱞᱟᱣᱟᱹᱧᱟ ᱱᱟ? ᱚᱠᱟ ᱪᱟᱞᱟᱜ ᱞᱟᱹᱜᱤᱫ ᱚᱠᱚᱭ ᱫᱮᱞᱟᱣᱟᱹᱧᱟ? ᱨᱚᱲ ᱞᱟᱸᱫᱟ ᱛᱮᱦᱚᱸ ᱦᱚᱲ ᱠᱚ ᱨᱚᱲᱟᱹᱧ ᱠᱟᱱᱟ ᱱᱟ᱾ ᱠᱩᱞᱤ ᱵᱟᱲᱟ ᱨᱮᱦᱚᱸ ᱦᱚᱲ ᱠᱚ ᱞᱟᱸᱫᱟᱧ ᱠᱟᱱᱟ᱾ ᱨᱚᱲ ᱞᱟᱸᱫᱟ ᱛᱮᱦᱚᱸ ᱦᱚᱲ ᱠᱚ ᱨᱚᱲᱟᱹᱧ ᱠᱟᱱᱟ ᱱᱟ᱾ ᱠᱩᱞᱤ ᱵᱟᱲᱟ ᱨᱮᱦᱚᱸ ᱦᱚᱲ ᱠᱚ ᱞᱟᱸᱫᱟᱧ ᱠᱟᱱᱟ᱾ ᱥᱤᱨᱢᱟ ᱡᱟᱯᱟᱨᱟᱞ ᱨᱤᱢᱤᱞ ᱱᱩᱰᱟᱹ ᱵᱟᱲᱟᱭ ᱠᱟᱱᱟ ᱱᱟ, ᱚᱠᱟ ᱪᱟᱞᱟᱜ ᱞᱟᱹᱜᱤᱫ ᱚᱠᱚᱭ ᱫᱤᱞᱟᱣᱟᱹᱧᱟ ᱱᱟ, ᱚᱠᱟ ᱪᱟᱞᱟᱜ ᱞᱟᱹᱜᱤᱫ ᱚᱠᱚᱭ ᱫᱤᱞᱟᱣᱟᱹᱧᱟ᱾ ᱥᱤᱨᱢᱟ ᱡᱟᱯᱟᱨᱟᱞ ᱨᱤᱢᱤᱞ ᱱᱩᱰᱟᱹ ᱵᱟᱲᱟᱭ ᱠᱟᱱᱟ ᱱᱟ, ᱚᱠᱟ ᱪᱟᱞᱟᱜ ᱞᱟᱹᱜᱤᱫ ᱚᱠᱚᱭ ᱫᱤᱞᱟᱣᱟᱹᱧᱟ ᱱᱟ, ᱚᱠᱟ ᱪᱟᱞᱟᱜ ᱞᱟᱹᱜᱤᱫ ᱚᱠᱚᱭ ᱫᱤᱞᱟᱣᱟᱹᱧᱟ᱾ ᱨᱚᱲ ᱞᱟᱸᱫᱟ ᱛᱮᱦᱚᱸ ᱦᱚᱲ ᱠᱚ ᱨᱚᱲᱤᱧ ᱠᱟᱱᱟ ᱱᱟ, ᱠᱩᱞᱤ ᱵᱟᱲᱟ ᱨᱮᱦᱚᱸ ᱦᱚᱲ ᱠᱚ ᱞᱟᱸᱫᱟᱧ ᱠᱟᱱᱟ᱾ ᱨᱚᱲ ᱞᱟᱸᱫᱟ ᱛᱮᱦᱚᱸ ᱦᱚᱲ ᱠᱚ ᱨᱚᱲᱤᱧ ᱠᱟᱱᱟ ᱱᱟ, ᱠᱩᱞᱤ ᱵᱟᱲᱟ ᱨᱮᱦᱚᱸ ᱦᱚᱲ ᱠᱚ ᱞᱟᱸᱫᱟᱧ ᱠᱟᱱᱟ᱾ ᱦᱟᱨᱟ ᱛᱚᱨᱟ ᱡᱩᱣᱟᱹᱱ ᱢᱚᱱᱮ ᱠᱚᱞᱵᱚᱞᱚᱜ ᱠᱟᱱᱟ ᱱᱟ, ᱚᱠᱟ ᱪᱟᱞᱟᱜ ᱞᱟᱹᱜᱤᱫ ᱚᱠᱚᱭ ᱫᱤᱞᱟᱣᱟᱹᱧᱟ ᱱᱟ, ᱚᱠᱟ ᱪᱟᱞᱟᱜ ᱞᱟᱹᱜᱤᱫ ᱚᱠᱚᱭ ᱫᱤᱞᱟᱣᱟᱹᱧᱟ᱾ ᱦᱟᱨᱟ ᱛᱚᱨᱟ ᱡᱩᱣᱟᱹᱱ ᱢᱚᱱᱮ ᱠᱚᱞᱵᱚᱞᱚᱜ ᱠᱟᱱᱟ ᱱᱟ, ᱚᱠᱟ ᱪᱟᱞᱟᱜ ᱞᱟᱹᱜᱤᱫ ᱚᱠᱚᱭ ᱫᱤᱞᱟᱣᱟᱹᱧᱟ ᱱᱟ, ᱚᱠᱟ ᱪᱟᱞᱟᱜ ᱞᱟᱹᱜᱤᱫ ᱚᱠᱚᱭ ᱫᱤᱞᱟᱣᱟᱹᱧᱟ᱾ ᱨᱚᱲ ᱞᱟᱸᱫᱟ ᱛᱮᱦᱚᱸ ᱦᱚᱲ ᱠᱚ ᱨᱚᱲᱤᱧ ᱠᱟᱱᱟ ᱱᱟ, ᱠᱩᱞᱤ ᱵᱟᱲᱟ ᱨᱮᱦᱚᱸ ᱦᱚᱲ ᱠᱚ ᱞᱟᱸᱫᱟᱧ ᱠᱟᱱᱟ᱾ ᱨᱚᱲ ᱞᱟᱸᱫᱟ ᱛᱮᱦᱚᱸ ᱦᱚᱲ ᱠᱚ ᱨᱚᱲᱤᱧ ᱠᱟᱱᱟ ᱱᱟ, ᱠᱩᱞᱤ ᱵᱟᱲᱟ ᱨᱮᱦᱚᱸ ᱦᱚᱲ ᱠᱚ ᱞᱟᱸᱫᱟᱧ ᱠᱟᱱᱟ᱾ ᱵᱟᱝ ᱱᱟᱹᱲᱤ ᱪᱤᱨᱩ ᱱᱟᱹᱲᱤ ᱥᱤᱸᱜᱤ ᱧᱤᱫᱟᱹ ᱧᱮᱨᱚᱜ ᱠᱟᱱᱟ, ᱚᱠᱟ ᱪᱟᱞᱟᱜ ᱞᱟᱹᱜᱤᱫ ᱚᱠᱚᱭ ᱫᱤᱞᱟᱣᱟᱹᱧᱟ ᱱᱟ, ᱚᱠᱟ ᱪᱟᱞᱟᱜ ᱞᱟᱹᱜᱤᱫ ᱚᱠᱚᱭ ᱫᱤᱞᱟᱣᱟᱹᱧᱟ᱾ ᱵᱟᱝ ᱱᱟᱹᱲᱤ ᱪᱤᱨᱩ ᱱᱟᱹᱲᱤ ᱥᱤᱸᱜᱤ ᱧᱤᱫᱟᱹ ᱧᱮᱨᱚᱜ ᱠᱟᱱᱟ, ᱚᱠᱟ ᱪᱟᱞᱟᱜ ᱞᱟᱹᱜᱤᱫ ᱚᱠᱚᱭ ᱫᱤᱞᱟᱣᱟᱹᱧᱟ ᱱᱟ, ᱚᱠᱟ ᱪᱟᱞᱟᱜ ᱞᱟᱹᱜᱤᱫ ᱚᱠᱚᱭ ᱫᱤᱞᱟᱣᱟᱹᱧᱟ᱾ ᱨᱚᱲ ᱞᱟᱸᱫᱟ ᱛᱮᱦᱚᱸ ᱦᱚᱲ ᱠᱚ ᱨᱚᱲᱤᱧ ᱠᱟᱱᱟ ᱱᱟ, ᱠᱩᱞᱤ ᱵᱟᱲᱟ ᱨᱮᱦᱚᱸ ᱦᱚᱲ ᱠᱚ ᱞᱟᱸᱫᱟᱧ ᱠᱟᱱᱟ᱾ ᱨᱚᱲ ᱞᱟᱸᱫᱟ ᱛᱮᱦᱚᱸ ᱦᱚᱲ ᱠᱚ ᱨᱚᱲᱤᱧ ᱠᱟᱱᱟ ᱱᱟ, ᱠᱩᱞᱤ ᱵᱟᱲᱟ ᱛᱮᱦᱚᱸ ᱦᱚᱲ ᱠᱚ ᱞᱟᱸᱫᱟᱧ ᱠᱟᱱᱟ᱾ ᱟᱫᱚ ᱵᱚᱭᱦᱟ ᱢᱤᱥᱤ ᱠᱚ, ᱱᱤᱭᱟᱹ ᱥᱮᱨᱮᱧ ᱵᱷᱤᱰᱤᱭᱳ ᱪᱮᱫ ᱞᱮᱠᱟ ᱵᱚᱱ ᱵᱩᱡᱷᱟᱹᱣ ᱠᱮᱫ ᱛᱟᱵᱚᱱᱟ? ᱥᱟᱱᱟᱢ ᱠᱚᱴᱷᱮᱱ ᱟᱥᱟ ᱵᱷᱚᱨᱥᱟ ᱢᱮᱱᱟᱜᱼᱟ ᱢᱚᱡᱽ ᱱᱟᱯᱟᱭ ᱜᱮᱵᱚᱱ ᱵᱩᱡᱷᱟᱹᱣ ᱠᱮᱫᱟ ᱡᱟᱹᱱᱤᱡ, ᱟᱨ ᱤᱧ ᱦᱚᱸ ᱚᱱᱛᱚᱨ ᱢᱚᱱᱮ ᱠᱷᱚᱱ ᱢᱚᱡᱽ ᱜᱤᱧ ᱵᱩᱡᱷᱟᱹᱣ ᱠᱮᱫᱟ᱾ ᱟᱨ ᱟᱯᱮ ᱠᱚᱦᱚᱸ ᱟᱯᱱᱟᱨᱟᱜ ᱵᱤᱪᱟᱹᱨ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱟᱨ ᱥᱟᱱᱟᱢ ᱠᱚᱴᱷᱮᱱ ᱱᱮᱦᱚᱨ ᱢᱮᱱᱟᱜᱼᱟ, ᱟᱞᱮᱭᱟᱜ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱯᱨᱚᱛᱮᱠ ᱵᱷᱟᱜᱽ ᱵᱷᱟᱜᱽ ᱥᱟᱱᱟᱢ ᱠᱚ ᱧᱮᱞ ᱛᱟᱵᱚᱱ ᱯᱮ᱾ ᱟᱨ ᱱᱮᱦᱚᱨ ᱢᱮᱱᱟᱜᱼᱟ, ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱵᱷᱟᱜᱽ ᱵᱚᱱ ᱤᱫᱤ ᱟᱠᱟᱫ ᱥᱟᱱᱟᱢ ᱠᱚᱴᱷᱮᱱ, ᱥᱟᱱᱟᱢ ᱠᱚᱜᱮ ᱟᱹᱰᱤ ᱟᱹᱰᱤ ᱟᱭᱢᱟ ᱥᱟᱨᱦᱟᱣ᱾ ᱟᱨ ᱱᱮᱦᱚᱨ ᱢᱮᱱᱟᱜᱼᱟ, ᱟᱨ ᱦᱤᱡᱩᱜᱼᱟ ᱫᱤᱱ ᱨᱮᱦᱚᱸ ᱢᱚᱡᱽ ᱢᱚᱡᱽ ᱥᱮᱨᱮᱧ ᱠᱟᱛᱮ ᱵᱚᱱ ᱞᱟᱦᱟᱜᱼᱟ, ᱟᱨ ᱱᱤᱭᱟᱹ ᱥᱮᱨᱮᱧ ᱢᱟᱨᱯᱷᱚᱛ ᱦᱚᱸ ᱟᱹᱰᱤ ᱟᱵᱚᱣᱟᱜ ᱠᱩᱠᱢᱩ ᱵᱚᱱ ᱯᱩᱨᱟᱹᱣᱟ, ᱟᱥᱟ ᱵᱷᱚᱨᱥᱟ ᱢᱮᱱᱟᱜᱼᱟ᱾ ᱟᱨ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ ᱨᱮ ᱱᱟᱣᱟ ᱜᱮ ᱢᱮᱱᱟᱜ ᱵᱚᱱ ᱠᱷᱟᱡ, ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚᱵᱚᱱ ᱦᱤᱲᱤᱧ ᱛᱟᱵᱚᱱᱟ᱾ ᱟᱨ ᱥᱟᱵᱥᱠᱨᱟᱭᱤᱵ ᱨᱮᱱᱟᱜ ᱥᱟᱭᱤᱰ ᱨᱮᱱᱟᱜ ᱵᱮᱞ ᱜᱷᱟᱱᱴᱤ ᱫᱟᱵᱟᱣ ᱛᱟᱵᱚᱱ ᱯᱮ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱟᱯᱮ ᱦᱚᱸ ᱡᱩᱫᱤ ᱜᱚᱲᱚ ᱥᱚᱯᱚᱦᱚᱫ ᱵᱤᱪᱟᱹᱨ ᱢᱮᱱᱟᱜ, ᱢᱚᱱᱮ ᱢᱮᱱᱟᱜ ᱠᱷᱟᱡ, ᱟᱞᱮ ᱦᱳᱣᱟᱴᱥᱮᱯ ᱱᱚᱢᱵᱚᱨ ᱨᱮ ᱯᱷᱳᱱ ᱠᱟᱛᱮ ᱯᱮ ᱟᱞᱮ ᱜᱚᱲᱚ ᱯᱮ ᱮᱢ ᱫᱟᱲᱮᱭᱟᱜᱼᱟ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱦᱮᱸ, ᱢᱟ ᱛᱚᱵᱮ ᱵᱤᱫᱟᱹᱭ ᱠᱷᱚᱡᱚᱜ ᱠᱟᱱᱟ᱾ ᱡᱚᱦᱟᱨ᱾